ᱥᱮᱴᱮᱨ ᱜᱚᱫ ᱟᱠᱟᱱᱟᱞᱤᱧ ᱫᱚᱠᱟᱱ ᱦᱟᱸᱜ᱾ ᱟᱨ ᱚᱱᱟ ᱫᱚᱠᱟᱱ ᱦᱩᱭᱩᱜ ᱠᱟᱱᱟ ᱱᱚᱜᱼᱚ ᱱᱚᱣᱟ, ᱱᱚᱣᱟ ᱵᱷᱤᱛᱤᱨ ᱨᱮ ᱢᱮᱱᱟᱜ ᱟᱠᱟᱫ᱾ ᱟᱨ ᱵᱟᱹᱦᱩ ᱚᱱᱮ ᱚᱸᱰᱮ ᱧᱮᱞ ᱯᱮ ᱵᱚᱞᱚ ᱟᱠᱟᱱᱟ᱾ ᱟᱨ ᱪᱚᱞᱚ ᱵᱚᱱ ᱵᱚᱞᱚ ᱧᱚᱜ ᱞᱮᱱᱜᱮ, ᱱᱚᱰᱮ ᱪᱚᱯᱯᱚᱞ ᱛᱩᱞᱩᱡ ᱦᱩᱭᱩᱜ ᱠᱟᱱᱟ᱾ ᱛᱚ ᱱᱚᱜᱼᱚ ᱱᱚᱝᱠᱟ ᱥᱮᱞᱩ ᱠᱟᱴᱚᱜ ᱞᱟᱹᱜᱤᱫ᱾ ᱪᱚᱞᱚ ᱵᱚᱱ ᱠᱟᱴᱚᱜ ᱞᱮᱱᱜᱮ᱾ ᱥᱟᱱᱟᱢ ᱠᱚᱜᱮ ᱡᱚᱦᱟᱨ ᱜᱮ᱾ ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱟᱨ ᱛᱮᱦᱮᱧ ᱫᱚ ᱱᱟᱜ ᱪᱟᱞᱟᱣ ᱦᱩᱭᱩᱜ ᱠᱟᱱᱟ ᱵᱟᱹᱦᱩ ᱵᱟᱠᱷᱨᱟ ᱯᱮᱱᱴ ᱟᱹᱜᱩ᱾ ᱛᱚ ᱯᱮᱱᱴ ᱨᱮᱱᱟᱜ ᱫᱮᱠᱷᱟᱣ ᱯᱮ᱾ ᱟᱨ ᱚᱱᱟ ᱥᱟᱶᱛᱮ ᱤᱧ ᱠᱟᱹᱴᱤᱡ ᱱᱚᱜᱼᱚ ᱱᱚᱣᱟ ᱠᱟᱴᱚᱜ ᱧᱚᱜᱟᱹᱧ᱾ ᱟᱨ ᱫᱟᱠᱟ ᱠᱚ ᱡᱚᱢᱟᱵᱚᱱ᱾ ᱪᱚᱞᱚ ᱛᱚᱵᱮ ᱵᱚᱱ ᱡᱚᱢᱟ, ᱤᱱᱟᱹ ᱯᱚᱨᱮ ᱪᱟᱞᱟᱣ ᱦᱩᱭᱩᱜᱼᱟ ᱟᱵᱚ ᱵᱟᱡᱟᱨ ᱥᱮᱫ᱾ ᱛᱚ ᱪᱚᱞᱚ᱾ ᱛᱚ ᱥᱟᱱᱟᱢ ᱠᱚ, ᱱᱤᱛᱚᱜ ᱱᱟᱦᱟᱜ ᱫᱟᱠᱟᱧ ᱡᱚᱢ ᱞᱟᱹᱜᱤᱫ᱾ ᱟᱨ ᱱᱚᱰᱮ ᱢᱮᱱᱟᱜ ᱟᱠᱟᱫ ᱟᱹᱞᱩ ᱵᱷᱟᱡᱟ, ᱟᱨ ᱱᱚᱰᱮ ᱢᱮᱱᱟᱜ ᱟᱠᱟᱫ ᱫᱟᱠᱟ᱾ ᱱᱚᱰᱮ ᱡᱚᱢ ᱪᱟᱵᱟ ᱦᱩᱭᱩᱜᱼᱟ, ᱤᱱᱟᱹ ᱯᱚᱨᱮ ᱮᱛᱚᱦᱚᱵ ᱦᱩᱭᱩᱜᱼᱟ ᱵᱞᱚᱜ᱾ ᱪᱚᱞᱚ ᱛᱚᱵᱮ ᱡᱚᱢ ᱞᱮᱜᱮ ᱵᱚᱱ᱾ ᱟᱠᱟᱱᱟ ᱱᱤᱛᱚᱜ ᱪᱟᱵᱟ ᱜᱚᱫ ᱟᱠᱟᱱᱟ᱾ ᱟᱨ ᱱᱤᱛᱚᱜ ᱫᱚ ᱟᱹᱨᱩᱵ ᱵᱚᱱ ᱪᱟᱞᱟᱜᱼᱟ᱾ ᱟᱨ ᱫᱟᱠᱟ ᱠᱟᱹᱴᱤᱡ ᱩᱴᱷᱟᱹᱣ ᱧᱚᱜ, ᱜᱮᱴ ᱵᱚᱱ ᱵᱚᱱᱫᱟ᱾ ᱱᱤᱛᱚᱜ ᱵᱚᱱᱫ ᱠᱮᱜᱼᱟ᱾ ᱛᱚ ᱥᱟᱱᱟᱢ ᱠᱚ, ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ ᱫᱚᱠᱟᱱ ᱥᱮᱫ ᱜᱮ᱾ ᱟᱨ ᱧᱮᱞ ᱫᱟᱲᱮᱭᱟᱜ ᱠᱟᱱᱟ ᱯᱮ ᱦᱚᱨ, ᱟᱨ ᱦᱚᱞᱟᱭ ᱫᱟᱜ ᱞᱟᱜᱼᱟ ᱟᱹᱰᱤ ᱥᱚᱠᱛᱚ᱾ ᱟᱨ ᱛᱮᱦᱮᱧ ᱠᱚᱫᱚ ᱚᱱᱟ ᱦᱚᱨ ᱨᱮᱱᱟᱜ ᱡᱚᱵᱽᱨᱟ ᱠᱚᱫᱚ ᱥᱟᱭᱤᱰ ᱪᱟᱵᱟ ᱟᱠᱟᱱᱟ ᱚᱱᱛᱮ᱾ ᱟᱨ ᱱᱤᱛᱚᱜ ᱫᱚᱞᱮ ᱛᱤᱱ ᱨᱮᱱᱟᱜ ᱤᱧ ᱥᱮᱴᱮᱨᱚᱜ ᱠᱟᱱᱟ, ᱧᱮᱞ ᱟᱯᱮ ᱱᱟᱦᱟᱜ᱾ ᱪᱚᱞᱚ ᱵᱚᱱ᱾ ᱟᱨ ᱱᱩᱭ ᱛᱟᱞᱮ ᱢᱟ ᱩᱞ ᱡᱚᱢ ᱨᱮ ᱵᱮᱥᱛᱚ ᱟᱠᱟᱱᱟ᱾ ᱛᱚ ᱢᱟᱲᱟᱝ ᱥᱮᱫ ᱜᱮ ᱪᱚᱞᱚ, ᱥᱮᱴᱮᱨ ᱞᱮᱱ ᱜᱮᱵᱚᱱ᱾ ᱫᱚᱠᱟᱱ ᱛᱟᱭ ᱱᱚᱰᱮ ᱡᱩᱞᱩᱯᱮᱫ ᱠᱚᱣᱟ᱾ ᱥᱮᱴᱮᱨ ᱦᱩᱭ ᱟᱠᱟᱱᱟ᱾ ᱱᱚᱣᱟ ᱥᱴᱟᱭᱤᱞᱤᱝ ᱜᱮᱫᱚᱜᱼᱟ᱾ ᱱᱚᱣᱟ ᱫᱚ ᱵᱟᱝᱟ, ᱱᱚᱣᱟ ᱥᱴᱟᱭᱤᱞ᱾ ᱛᱚ ᱪᱟᱞᱟᱣ ᱵᱟᱲᱟᱭ ᱠᱟᱱᱟ᱾ ᱛᱚ ᱱᱚᱜᱼᱚ ᱱᱚᱝᱠᱟ ᱥᱮᱞᱩ ᱠᱟᱴᱚᱜ ᱞᱟᱹᱜᱤᱫ᱾ ᱠᱟᱴᱚᱜ ᱞᱟᱹᱜᱤᱫ᱾ ᱱᱤᱛᱚᱜ ᱫᱚ ᱱᱟᱦᱟᱜ ᱞᱤᱧ ᱨᱩᱣᱟᱹᱲ ᱠᱟᱱᱟ ᱟᱨ ᱨᱤᱵᱷᱤᱞᱟᱹᱧ ᱱᱟᱦᱟᱜ ᱚᱲᱟᱜ ᱨᱮ ᱪᱮᱫ ᱞᱮᱠᱟᱧ ᱠᱟᱴᱚᱜ ᱮᱱᱟ, ᱞᱟᱹᱭ ᱟᱯᱮᱭᱟᱹᱧ ᱱᱟᱦᱟᱜ᱾ ᱛᱟᱺᱜᱤ ᱨᱮ ᱛᱟᱦᱮᱱ ᱨᱮ ᱛᱟᱦᱮᱸ ᱠᱚᱜ ᱯᱮ᱾ ᱪᱚᱞᱚ ᱵᱚᱱ ᱧᱮᱞ ᱯᱮ᱾ ᱛᱚ ᱥᱟᱱᱟᱢ ᱠᱚ, ᱦᱮᱭᱟᱨ ᱥᱴᱟᱭᱤᱞ ᱪᱮᱫ ᱞᱮᱠᱟ ᱯᱮ ᱵᱩᱡᱷᱟᱹᱣ ᱠᱮᱜᱼᱟ? ᱧᱮᱞᱮᱫᱼᱟ ᱯᱮ, ᱧᱮᱞᱮᱫᱼᱟ ᱯᱮ ᱦᱮᱭᱟᱨ ᱥᱴᱟᱭᱤᱞ᱾ ᱟᱨ ᱠᱚᱢᱮᱱᱴ ᱫᱩᱣᱟᱨᱟ ᱛᱮ ᱞᱟᱹᱭ ᱯᱮ ᱪᱮᱫ ᱞᱮᱠᱟ ᱯᱮ ᱠᱩᱥᱤᱭᱟᱜᱼᱟ᱾ ᱟᱨ ᱚᱲᱟᱜ ᱛᱤᱧ ᱥᱮᱴᱮᱨ ᱜᱚᱫ ᱟᱠᱟᱱᱟ᱾ ᱟᱨ ᱫᱷᱤᱱᱟᱹᱝ ᱫᱚ ᱱᱟᱦᱟᱜ ᱵᱟᱹᱦᱩ ᱟᱹᱜᱩ ᱞᱮ, ᱯᱮᱱᱴ ᱟᱹᱜᱩ ᱵᱚᱱ ᱪᱟᱞᱟᱜᱼᱟ ᱵᱟᱹᱦᱩ ᱞᱟᱹᱜᱤᱫ᱾ ᱟᱫᱚ ᱱᱤᱛᱚᱜ ᱫᱚ ᱱᱟᱦᱟᱜ ᱱᱚᱰᱮ ᱜᱮ᱾ ᱟᱞᱚᱢ ᱟᱹᱲᱤᱥᱚᱜᱼᱟ, ᱡᱩᱲᱟᱹᱭ ᱟᱞᱮ ᱞᱮ ᱚᱥᱩᱵᱤᱫᱷᱟᱜ ᱠᱟᱱ ᱫᱚ, ᱦᱮᱸ ᱥᱮ? ᱥᱟᱱᱟᱢ ᱠᱚ ᱵᱚᱸᱜᱟ ᱵᱟᱲᱟ ᱦᱩᱭᱱᱟ᱾ ᱟᱨ ᱱᱚᱰᱮ ᱵᱟᱹᱦᱩ ᱤᱫᱤ ᱩᱛᱩ ᱪᱚᱸᱫᱟᱭᱮᱫᱼᱟ᱾ ᱦᱳᱭ᱾ ᱛᱚ ᱥᱟᱱᱟᱢ ᱠᱚ ᱱᱚᱰᱮᱱᱟᱜ ᱵᱟᱹᱦᱩ ᱪᱚᱸᱫᱟᱭᱮᱫᱼᱟ᱾ ᱟᱨ ᱫᱷᱩᱯᱟᱹ ᱠᱚᱢᱟ ᱞᱟᱜᱟᱣ ᱦᱩᱭᱱᱟ᱾ ᱟᱨ ᱱᱤᱛᱚᱜ ᱠᱟᱹᱴᱤᱡ ᱵᱟᱡᱟᱨ ᱥᱮᱫ ᱪᱟᱞᱟᱣ ᱦᱩᱭᱩᱜᱼᱟ᱾ ᱟᱨ ᱱᱚᱣᱟ ᱜᱮᱴᱟᱯ ᱪᱮᱫ ᱞᱮᱠᱟ ᱯᱮ ᱧᱮᱞᱮᱫᱼᱟ, ᱠᱚᱢᱮᱱᱴ ᱫᱚ ᱯᱮ ᱞᱟᱹᱭ ᱯᱮ᱾ ᱛᱚ ᱪᱚᱞᱚ, ᱛᱮᱦᱮᱧ ᱱᱟᱦᱟᱜ ᱩᱛᱩ ᱤᱥᱤᱱ ᱦᱩᱭᱩᱜᱼᱟ, ᱥᱮᱴᱮᱨᱚᱜᱼᱟ ᱵᱚᱱ ᱰᱟᱭᱨᱮᱠᱴ ᱵᱟᱡᱟᱨ ᱴᱷᱮᱱ ᱜᱮ᱾ ᱪᱚᱞᱚ ᱛᱚᱵᱮ᱾ ᱥᱮᱴᱮᱨ ᱜᱚᱫ ᱟᱠᱟᱱᱟᱞᱤᱧ ᱫᱚᱠᱟᱱ ᱦᱟᱸᱜ᱾ ᱟᱨ ᱚᱱᱟ ᱫᱚᱠᱟᱱ ᱦᱩᱭᱩᱜ ᱠᱟᱱᱟ ᱱᱚᱜᱼᱚ ᱱᱚᱣᱟ, ᱱᱚᱣᱟ ᱵᱷᱤᱛᱤᱨ ᱨᱮ ᱢᱮᱱᱟᱜ ᱟᱠᱟᱫ᱾ ᱟᱨ ᱵᱟᱹᱦᱩ ᱦᱚᱸ ᱱᱚᱰᱮ ᱧᱮᱞ ᱯᱮ ᱵᱚᱞᱚ ᱟᱠᱟᱱᱟ᱾ ᱟᱨ ᱪᱚᱞᱚ ᱵᱚᱱ ᱵᱚᱞᱚ ᱧᱚᱜ ᱞᱮᱱᱜᱮ, ᱱᱚᱰᱮ ᱪᱚᱯᱯᱚᱞ ᱛᱩᱞᱩᱡ ᱦᱩᱭᱩᱜ ᱠᱟᱱᱟ᱾ ᱟᱨ ᱛᱮᱦᱮᱧ ᱫᱚ ᱱᱟᱦᱟᱜ ᱢᱤᱫ ᱠᱚᱲᱟ ᱢᱮᱱᱟᱜ ᱟᱠᱟᱫᱮᱭᱟ᱾ ᱟᱨ ᱱᱚᱣᱟ ᱠᱚᱨᱮ ᱠᱤᱨᱤᱧ ᱞᱟᱹᱜᱤᱫ ᱟᱹᱞᱤᱧ ᱡᱚᱛᱚ ᱠᱚᱛᱮ᱾ ᱛᱚ ᱥᱟᱱᱟᱢ ᱠᱚ ᱱᱚᱰᱮ ᱠᱷᱚᱡ ᱫᱚ ᱱᱟᱜ ᱨᱩᱣᱟᱹᱲ ᱦᱩᱭᱩᱜ ᱠᱟᱱᱟ, ᱵᱟᱹᱦᱩ ᱵᱟᱭ ᱠᱩᱥᱤᱭᱟᱜᱼᱟ᱾ ᱛᱚ ᱢᱟᱲᱟᱝ ᱨᱮ ᱪᱚᱞᱚ ᱫᱚᱠᱟᱱ ᱢᱮᱱᱟᱜ ᱟᱠᱟᱫ, ᱚᱸᱰᱮ ᱜᱮᱵᱚᱱ ᱪᱟᱞᱟᱣ ᱞᱮᱱ᱾ ᱥᱟᱱᱟᱢ ᱠᱚ ᱱᱚᱰᱮ ᱱᱟᱜ ᱟᱨ ᱢᱤᱫ ᱴᱷᱮᱱ ᱞᱤᱧ ᱦᱮᱡ ᱮᱱᱟ᱾ ᱟᱨ ᱱᱚᱜᱼᱚᱭ ᱛᱚᱨᱟ ᱱᱚᱣᱟ ᱫᱚᱠᱟᱱ ᱨᱮ ᱵᱚᱞᱚ ᱞᱮᱱ ᱜᱮᱵᱚᱱ᱾ ᱱᱚᱜᱼᱚ ᱱᱚᱝᱠᱟ ᱛᱤᱱᱟᱹᱜ ᱜᱟᱱ ᱜᱟᱫᱟ ᱟᱠᱟᱱᱟ᱾ ᱚᱱᱟ ᱜᱟᱢᱪᱷᱟ ᱠᱚ ᱱᱚᱰᱮ ᱠᱤᱨᱤᱧ ᱠᱮᱜᱼᱟᱭ᱾ ᱱᱚᱜᱼᱚᱭ ᱛᱚᱨᱟ ᱱᱚᱣᱟ ᱵᱷᱤᱛᱤᱨ ᱨᱮ ᱢᱮᱱᱟᱜ ᱟᱠᱟᱫ᱾ ᱟᱨ ᱱᱚᱣᱟ ᱫᱚᱠᱟᱱ ᱠᱷᱚᱡ ᱞᱤᱧ ᱠᱤᱨᱤᱧ ᱠᱮᱜᱼᱟ, ᱠᱚᱢ ᱨᱮᱴ ᱟᱜ ᱞᱤᱧᱟᱹ, ᱠᱚᱢ ᱨᱮᱴ ᱟᱜ ᱞᱤᱧᱟᱹ᱾ ᱟᱨ ᱱᱤᱛᱚᱜ ᱫᱚ ᱱᱟᱜ ᱚᱲᱟᱜ ᱜᱮᱞᱤᱧ ᱪᱟᱞᱟᱜᱼᱟ ᱟᱹᱰᱤ ᱞᱚᱜᱚᱱ ᱛᱮ᱾ ᱪᱚᱞᱚ ᱵᱚᱱ ᱪᱟᱞᱟᱣ ᱞᱮᱱ᱾ ᱥᱟᱱᱟᱢ ᱠᱚ ᱚᱲᱟᱜ ᱛᱮᱞᱤᱧ ᱥᱮᱴᱮᱨ ᱮᱱᱟ ᱟᱹᱰᱤ ᱱᱟᱯᱟᱭ ᱛᱮᱜᱮ, ᱟᱹᱰᱤ ᱵᱮᱥ ᱛᱮᱜᱮ᱾ ᱟᱨ ᱵᱟᱹᱦᱩ ᱛᱟᱠᱚ ᱫᱚ ᱱᱟᱜ ᱦᱟᱱᱟ ᱚᱲᱟᱜ ᱨᱮ ᱢᱮᱱᱟᱜ ᱠᱚᱣᱟ, ᱧᱮᱞ ᱠᱚ᱾ ᱱᱚᱰᱮ ᱠᱚ ᱦᱟᱹᱴᱤᱧᱮᱜᱼᱟ, ᱦᱟᱹᱴᱤᱧᱮᱜᱼᱟ ᱠᱚ ᱵᱚᱨᱟ, ᱵᱚᱨᱟ ᱠᱚ ᱦᱟᱹᱴᱤᱧᱮᱜᱼᱟ᱾ ᱧᱮᱞ ᱠᱚᱯᱮ ᱪᱮᱫ ᱞᱮᱠᱟ ᱠᱚ ᱨᱮᱸᱜᱮᱡ ᱠᱟᱱᱟ᱾ ᱟᱨ ᱚᱱᱛᱮ ᱨᱮ ᱢᱮᱱᱟᱜ ᱟᱠᱟᱫᱮᱭᱟ᱾ ᱛᱚ ᱟᱨ ᱱᱚᱜᱼᱚ ᱱᱚᱝᱠᱟ ᱠᱚ ᱡᱚᱢᱮᱜᱼᱟ, ᱦᱟᱹᱴᱤᱧ ᱠᱟᱛᱮ ᱞᱮ ᱡᱚᱢᱮᱜᱼᱟ᱾ ᱤᱧ ᱡᱟᱦᱟᱸ ᱥᱮᱫ ᱪᱟᱞᱟᱜ ᱨᱮᱦᱚᱸ ᱤᱧ ᱫᱚ ᱡᱚᱢ ᱡᱟᱦᱟᱱᱟᱜ ᱵᱚᱨᱟ ᱠᱤ ᱡᱟᱦᱟᱱᱟᱜ ᱜᱮᱧ ᱟᱹᱜᱩ ᱛᱚᱨᱟ ᱟᱠᱚᱣᱟ᱾ ᱟᱨ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱡᱩᱫᱤ ᱯᱮ ᱤᱧᱟᱹᱜ ᱵᱞᱚᱜ ᱯᱮ ᱠᱩᱥᱤᱭᱟᱠᱟᱜᱼᱟ, ᱛᱚ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱠᱟᱜ ᱯᱮ᱾ ᱤᱱᱟᱹ ᱠᱷᱟᱱ ᱫᱚ ᱟᱨ ᱡᱟᱦᱟᱸ ᱛᱤᱱ ᱨᱮᱜᱮ ᱵᱷᱤᱰᱤᱭᱳ ᱠᱚᱧ ᱟᱲᱟᱜᱟ, ᱱᱳᱴᱤᱯᱷᱤᱠᱮᱥᱚᱱ ᱯᱮ ᱧᱟᱢᱟ᱾ ᱟᱨ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱱᱚᱰᱮ ᱜᱮ ᱵᱟᱭ ᱵᱟᱭ ᱤᱧ ᱯᱟᱦᱴᱟ ᱠᱷᱚᱱ᱾ ᱟᱨ ᱤᱧ ᱯᱟᱦᱴᱟ ᱠᱷᱚᱱ ᱡᱚᱦᱟᱨ, ᱡᱚᱦᱟᱨ᱾ ᱢᱟ ᱛᱚᱵᱮ ᱵᱟᱭ ᱵᱟᱭ, ᱱᱮᱠᱥᱴ ᱵᱷᱤᱰᱤᱭᱳ ᱨᱮ ᱛᱟᱺᱜᱤ ᱯᱮ᱾